ᱮᱸᱜᱟ, B for ᱵᱚᱫᱟ, C for ᱠᱟᱞᱚᱴ, ᱠᱟᱞᱚᱴ, D for ᱰᱟᱹᱝᱨᱤ, E for ᱢᱚᱱᱮᱢ ᱵᱟᱹᱲᱤᱡᱟ ᱥᱚᱞᱢᱟ, ᱜᱚᱨᱚᱡᱽ ᱵᱟᱹᱱᱩᱜ ᱛᱟᱢ᱾ ᱢᱚᱱᱮᱢ ᱵᱟᱹᱲᱤᱡᱟ ᱥᱚᱞᱢᱟ, ᱜᱚᱨᱚᱡᱽ ᱵᱟᱹᱱᱩᱜ ᱛᱟᱢ᱾ ᱛᱤᱱ ᱫᱤᱱᱤᱧ ᱥᱤᱵᱤᱞᱟᱢᱟ, ᱵᱟᱝ ᱫᱚ ᱠᱟᱹᱴᱤᱧ ᱵᱟᱹᱜᱤᱭᱟᱢᱟ᱾ ᱛᱤᱱ ᱫᱤᱱᱤᱧ ᱥᱤᱵᱤᱞᱟᱢᱟ, ᱵᱟᱝ ᱫᱚ ᱠᱟᱹᱴᱤᱧ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱦᱚᱸ, ᱱᱤᱛᱚᱜ ᱫᱚᱧ ᱥᱚᱡᱷᱮᱭᱮᱱᱟ᱾ ᱦᱟᱯᱮᱧ ᱪᱟᱞᱟᱣ ᱞᱮᱱ ᱜᱮ ᱥᱩᱯᱟᱹᱭᱰᱤ ᱟᱹᱛᱩ᱾ ᱮ ᱵᱤᱴᱤ, ᱵᱤᱴᱤ᱾ ᱡᱟᱹᱯᱤᱫ ᱠᱟᱜᱼᱟ ᱪᱮᱫ ᱪᱚ? ᱮᱭ, ᱠᱟᱬᱟ ᱜᱮᱭᱟᱢ ᱥᱮ ᱪᱮᱫ? ᱵᱟᱢ ᱧᱮᱧᱮᱞ ᱠᱟᱱᱟ? Sorry, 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 sorry. ᱚᱦᱚ ᱨᱮ ᱠᱚᱨᱚᱢ ᱠᱚᱯᱟ, ᱛᱮᱦᱮᱧ ᱫᱚ ᱚᱠᱟ ᱥᱮᱱ ᱠᱷᱚᱱ ᱪᱟᱸᱫᱚ ᱨᱟᱠᱟᱵ ᱞᱮᱱᱟ? ᱢᱟᱥᱮ, ᱢᱟᱥᱮ, ᱱᱩᱱᱟᱹᱜ ᱪᱚᱨᱚᱠ ᱠᱩᱲᱤ ᱛᱮᱦᱮᱧ ᱛᱟᱹᱠᱤᱡ ᱵᱟᱡᱟᱣ ᱠᱮᱫᱮᱭᱟ᱾ ᱚ, ᱛᱟᱹᱠᱤᱡ ᱵᱟᱡᱟᱣ ᱠᱮᱫᱮᱭᱟ, ᱟᱨᱦᱚᱸ ᱛᱤᱱ ᱪᱚᱨᱚᱠ ᱠᱟᱛᱷᱟᱭ ᱞᱟᱹᱭᱮᱜᱼᱟ ᱵᱟᱝ? ᱮ ᱯᱮᱲᱟ ᱵᱩᱰᱷᱤ, ᱪᱟᱞᱟᱣ ᱠᱷᱟᱱ ᱪᱟᱞᱟᱜ ᱢᱮ, ᱢᱮᱱᱠᱷᱟᱱ ᱧᱩᱛᱩᱢ ᱨᱮᱦᱚᱸ ᱞᱟᱹᱭ ᱦᱚᱴᱚᱣᱟᱹᱧ ᱢᱮ᱾ ᱤᱥ, ᱵᱟᱭ ᱞᱟᱹᱭ ᱦᱚᱴᱚᱣᱟᱫᱤᱧ ᱜᱮᱭᱟ᱾ ᱵᱟᱭ ᱜᱟᱱᱚᱜᱼᱟ᱾ ᱦᱟᱯᱮᱧ ᱪᱟᱞᱟᱣ ᱞᱮᱱ ᱜᱮ᱾ ᱚ ᱦᱚ ᱦᱚ ᱦᱚ᱾ ᱟᱹᱰᱤ ᱟᱨᱟᱢᱤᱧ ᱵᱩᱡᱷᱟᱹᱣ ᱠᱮᱫ ᱫᱚ᱾ ᱮᱱᱟᱝ ᱠᱷᱚᱱ ᱥᱟᱞᱟ ᱚᱱᱟ ᱴᱮᱝᱠᱤ ᱯᱷᱩᱞ ᱨᱮ ᱛᱟᱦᱮᱸ ᱠᱟᱱᱟ᱾ ᱱᱤᱛᱤᱧ ᱟᱹᱡᱟᱹᱲᱤ ᱠᱮᱫ ᱠᱷᱟᱱ ᱢᱟᱭᱟ ᱟᱹᱰᱤ ᱨᱮᱭᱟᱲ ᱜᱤᱧ ᱵᱩᱡᱷᱟᱹᱣ ᱠᱮᱫ ᱫᱚ᱾ ᱚᱦᱚ᱾ ᱥᱚᱝᱠᱚᱨ ᱫᱟ, ᱞᱚᱜᱚᱱ ᱵᱮᱨᱮᱫ ᱢᱮ, ᱦᱤᱞᱤ ᱦᱤᱡᱩᱜ ᱠᱟᱱᱟ, ᱥᱤᱫᱟᱹᱭ ᱛᱟᱢ᱾ ᱵᱟᱝᱟ, ᱵᱟᱝ, ᱚᱱᱟ ᱫᱚ ᱵᱟᱝ, ᱢᱟᱱᱮ ᱫᱚ ᱦᱤᱞᱤ ᱦᱤᱡᱩᱜ ᱠᱟᱱᱟ, ᱱᱚᱣᱟ ᱵᱟᱵᱟ ᱞᱩᱜᱩ ᱥᱤᱫᱟᱹᱭ ᱛᱟᱢ᱾ ᱦᱳᱭ, ᱦᱳᱭ᱾ ᱪᱮᱫ ᱛᱮ ᱟᱫᱚ ᱵᱤᱱ ᱫᱩᱲᱩᱵ ᱠᱟᱱᱟ, ᱯᱟᱞᱴᱚᱱ ᱟᱨ ᱤᱭᱟᱹ? ᱤᱭᱟᱹ ᱫᱚ ᱵᱟᱝᱟ, ᱦᱟᱹᱣᱫᱟᱹ᱾ ᱦᱳᱭ, ᱤᱭᱟᱹ᱾ ᱤᱭᱟᱹ, ᱱᱚᱣᱟ ᱫᱷᱟᱨᱮ ᱦᱤᱡᱩᱜ ᱱᱚᱣᱟ ᱫᱷᱟᱨᱮ ᱦᱤᱡᱩᱜ ᱢᱮ᱾ A for ᱮᱸᱜᱟ᱾ B for ᱵᱚᱫᱟ᱾ C for Seta. Seta. D for ᱰᱟᱹᱝᱨᱤ᱾ E for ᱮᱸᱜᱟ᱾ ᱤᱡ ᱫᱚ ᱵᱟᱝᱟ, ᱮᱸᱜᱟ᱾ ᱵᱮᱡᱚᱛᱮ ᱠᱟᱱᱟᱢ ᱥᱟᱨ᱾ ᱟᱞᱚᱢ ᱵᱮᱡᱚᱛᱮ ᱛᱟᱵᱚᱱᱟ᱾ ᱮᱭ, ᱦᱮᱸ? ᱯᱟᱞᱴᱚᱱ ᱟᱨ ᱤᱭᱟᱹ᱾ ᱤᱭᱟᱹ ᱫᱚ ᱵᱟᱝᱟ ᱜᱚᱝᱠᱮ, ᱦᱟᱹᱣᱫᱟᱹ᱾ ᱦᱳᱭ, ᱦᱳᱭ, ᱞᱟᱹᱭ ᱢᱮ ᱥᱚᱝᱠᱚᱨ ᱫᱟ᱾ ᱭᱟ, ᱩᱱᱤ ᱥᱚᱞᱢᱟᱱ ᱱᱚᱛᱮ ᱠᱚᱭᱚᱜ ᱞᱮᱜᱼᱟᱭ ᱥᱮ ᱵᱟᱝ? ᱠᱚᱭᱚᱜ ᱢᱟᱱᱮ, ᱠᱚᱭᱚᱜ ᱦᱚᱴᱚᱣᱟᱜ ᱢᱮ ᱫᱚ᱾ ᱠᱚᱭᱚᱜ ᱦᱚᱴᱚᱣᱟᱫᱤᱧ ᱛᱟᱦᱮᱸᱫ ᱥᱮ? ᱴᱮᱨᱟ ᱴᱮᱨᱟ, ᱢᱩᱞᱩᱡ ᱢᱩᱞᱩᱡ ᱢᱮᱥᱟ ᱞᱟᱸᱫᱟ᱾ ᱥᱟᱹᱨᱤᱢ ᱞᱟᱹᱭᱮᱜᱼᱟ ᱛᱚ? ᱥᱟᱹᱨᱤᱢ ᱞᱟᱹᱭᱮᱜᱼᱟ᱾ ᱮ ᱯᱟᱞᱴᱚᱱ, ᱥᱟᱹᱨᱤᱢ ᱞᱟᱹᱭᱮᱜᱼᱟ ᱛᱚ? ᱮ ᱥᱚᱝᱠᱚᱨ, ᱥᱟᱹᱨᱤᱢ ᱞᱟᱹᱭᱮᱜᱼᱟ ᱛᱚ? ᱮ ᱥᱚᱝᱠᱚᱨ ᱫᱟ, ᱥᱟᱹᱨᱤ ᱜᱮ ᱞᱟᱹᱭᱮᱜᱼᱟ᱾ ᱮ ᱥᱚᱝᱠᱚᱨ ᱫᱟ, ᱵᱟᱰᱟᱭᱟᱢ, ᱩᱱᱤ ᱦᱤᱞᱤ ᱫᱚ ᱟᱢ ᱨᱮ ᱢᱚᱱᱮ ᱦᱮᱡ ᱩᱛᱟᱹᱨ ᱟᱠᱟᱱ ᱛᱟᱭᱟ ᱛᱚ᱾ ᱚᱱᱟ ᱠᱷᱟᱹᱛᱤᱨ ᱛᱮᱜᱮ ᱛᱚ ᱢᱩᱞᱩᱡ ᱢᱮᱥᱟᱭ ᱞᱟᱸᱫᱟ ᱦᱚᱴᱚᱣᱟᱜ ᱢᱮᱭᱟ᱾ ᱚᱱᱟ ᱨᱟᱹᱥᱠᱟᱹ ᱛᱮ ᱟᱫᱚ ᱪᱮᱫ ᱤᱧ ᱞᱟᱹᱭᱟ ᱢᱟᱥᱮ ᱦᱳ ᱥᱚᱝᱠᱚᱨ ᱫᱟ? ᱦᱚᱸ᱾ ᱚᱱᱟ ᱨᱟᱹᱥᱠᱟᱹ ᱛᱤᱧ ᱞᱟᱹᱭᱮᱜᱼᱟ, ᱤᱧ ᱫᱚ ᱠᱟᱹᱡ ᱤᱧ ᱧᱩ ᱧᱚᱜᱟ᱾ ᱥᱚᱝᱠᱚᱨ ᱫᱟ, ᱤᱧᱟᱹᱜ ᱫᱚ ᱮᱱᱟᱝ ᱜᱮ ᱨᱮᱜᱮᱧ ᱧᱩ ᱪᱟᱵᱟ ᱟᱠᱟᱫᱼᱟ᱾ ᱤᱭᱟᱹ, ᱯᱟᱞᱴᱚᱱ, ᱟᱢ ᱫᱚ ᱮᱱᱟᱝ ᱨᱮᱢ ᱧᱩ ᱪᱟᱵᱟ ᱟᱠᱟᱫ ᱛᱟᱢᱟ? ᱦᱚᱸ, ᱯᱩᱨᱟᱹ ᱮᱱᱟᱝ ᱨᱮ, ᱤᱧᱟᱹᱜ ᱫᱚ ᱦᱩᱰᱤᱧ ᱧᱚᱜ ᱜᱮᱭᱟ ᱵᱳᱛᱚᱞ ᱭᱟ᱾ ᱦᱚᱸ, ᱴᱷᱤᱠ ᱜᱮᱭᱟ᱾ ᱟᱸᱡᱚᱢ ᱢᱮ, ᱯᱟᱞᱴᱚᱱ ᱟᱨ ᱤᱭᱟᱹ᱾ ᱦᱮᱸ, ᱟᱨᱦᱚᱸ ᱤᱭᱟᱹ, ᱤᱭᱟᱹ ᱫᱚ ᱵᱟᱝᱟ ᱥᱚᱝᱠᱚᱨ ᱫᱟ, ᱦᱟᱹᱣᱫᱟᱹ᱾ ᱭᱟ, ᱦᱳᱭ, ᱚᱱᱟ ᱜᱮ᱾ ᱪᱮᱫ ᱢᱟᱥᱮ, ᱱᱤᱛᱚᱜ ᱢᱟ ᱤᱧ ᱴᱷᱮᱱ ᱢᱟ ᱯᱩᱭᱥᱟᱹ ᱢᱟ ᱵᱟᱹᱱᱩᱜᱼᱟ, ᱦᱟᱯᱮ, ᱡᱟᱦᱟᱸ ᱞᱮᱠᱟ ᱨᱮ ᱱᱟᱦᱟᱜ ᱞᱟᱝ ᱧᱩ ᱦᱚᱪᱚ ᱢᱮᱭᱟᱹᱧ, ᱦᱮᱸ? ᱴᱷᱤᱠ ᱜᱮᱭᱟ᱾ ᱫᱮᱞᱟ ᱵᱚᱱ ᱯᱟᱸᱡᱟ ᱞᱮᱜᱮ᱾ ᱥᱚᱝᱠᱚᱨ ᱫᱟ᱾ ᱮᱱᱟ ᱵᱚᱨᱥᱟ, ᱪᱤᱠᱟᱹᱭᱮᱱᱟ ᱱᱟ ᱨᱟᱜ ᱨᱟᱜ ᱛᱮᱢ ᱦᱤᱡᱩᱜ ᱠᱟᱱᱟ? ᱟᱫᱚ ᱪᱮᱫ ᱮᱢ ᱪᱤᱠᱟᱹ? ᱯᱩᱭᱥᱟᱹ ᱠᱚ ᱠᱩᱢᱵᱽᱲᱩ ᱠᱮᱫ ᱛᱤᱧᱟ᱾ ᱯᱩᱭᱥᱟᱹ ᱠᱚ ᱠᱩᱢᱵᱽᱲᱩ ᱠᱮᱫ ᱛᱟᱢᱟ? ᱚᱠᱚᱭ ᱠᱩᱢᱵᱽᱲᱩ ᱠᱮᱫ ᱛᱟᱢᱟ? ᱚᱱᱟ ᱫᱚ ᱪᱟᱵᱟ ᱟᱠᱟᱱ ᱛᱮ ᱚᱱᱟ ᱫᱚᱠᱚ ᱰᱷᱟᱝᱠᱩᱲ ᱠᱮᱜᱼᱟ, ᱵᱟᱲᱟᱭ ᱠᱮᱜᱼᱟ᱾ ᱮ, ᱥᱚᱝᱠᱚᱨ ᱫᱟ᱾ ᱦᱳᱭ ᱭᱟ, ᱤᱭᱟᱹ᱾ ᱦᱮᱸ, ᱤᱭᱟᱹ ᱫᱚ ᱵᱟᱝᱟ, ᱥᱚᱝᱠᱚᱨ ᱫᱟ᱾ ᱦᱩᱫᱟᱹ᱾ ᱭᱟ, ᱦᱳᱭ, ᱚᱱᱟ ᱜᱮ᱾ ᱵᱷᱟᱸᱰᱟᱱ ᱫᱚ ᱪᱟᱵᱟᱭᱮᱱᱟ, ᱦᱳᱭ᱾ ᱦᱮᱸ᱾ ᱟᱨ ᱵᱟᱯᱞᱟ ᱚᱠᱟ ᱠᱚᱨᱮ ᱢᱮᱱᱟᱜᱼᱟ ᱱᱤᱭᱟᱹ ᱵᱷᱤᱛᱤᱨ ᱨᱮ? ᱭᱟ, ᱵᱟᱯᱞᱟ ᱫᱚ ᱚᱠᱟ ᱠᱚᱨᱮ ᱫᱚ ᱦᱩᱭᱩᱜᱼᱟ ᱥᱮ ᱵᱟᱝᱟ, ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱤᱧᱟᱹᱜ ᱵᱟᱯᱞᱟ ᱫᱚ ᱦᱩᱭᱩᱜᱼᱟ ᱥᱚᱞᱢᱟ ᱥᱟᱞᱟᱜ᱾ ᱥᱚᱞᱢᱟ ᱥᱟᱞᱟᱜ ᱵᱟ? ᱦᱳᱭ᱾ ᱦᱳᱭ, ᱟᱢᱟᱜ ᱵᱟᱯᱞᱟ ᱢᱟ ᱯᱩᱨᱟᱹ ᱫᱷᱩᱢᱫᱷᱟᱢ ᱨᱮ ᱦᱩᱭᱩᱜ ᱛᱟᱢᱟ᱾ ᱥᱚᱝᱠᱚᱨ ᱫᱟ᱾ ᱦᱳᱭ ᱭᱟ, ᱤᱭᱟᱹ᱾ ᱟᱨᱦᱚᱸ ᱤᱭᱟᱹ, ᱤᱭᱟᱹ ᱫᱚ ᱵᱟᱝᱟ ᱥᱚᱝᱠᱚᱨ ᱫᱟ, ᱦᱟᱹᱫᱟᱹ᱾ ᱭᱟ, ᱦᱳᱭ, ᱚᱱᱟ ᱜᱮ, ᱪᱮᱫ ᱠᱟᱛᱷᱟ? ᱪᱮᱫ ᱠᱟᱛᱷᱟ? ᱦᱟᱱᱮ ᱛᱤᱨᱮ ᱠᱚᱭᱚᱜ ᱢᱮᱥᱮ ᱪᱮᱫ? ᱮ ᱵᱚᱨᱥᱟ᱾ ᱪᱮᱫ? ᱛᱤᱸᱜᱩ ᱞᱮᱱ ᱢᱮᱥᱮ᱾ ᱮ ᱵᱚᱨᱥᱟ ᱵᱤᱴᱤ, ᱚᱠᱟᱛᱮᱢ ᱪᱟᱞᱟᱜ ᱠᱟᱱᱛᱮ? ᱫᱚᱠᱟᱱ᱾ ᱫᱚᱠᱟᱱ? ᱪᱮᱫ ᱟᱹᱜᱩ? ᱞᱟᱹᱰᱩ ᱠᱤᱨᱤᱧ᱾ ᱞᱟᱹᱰᱩ ᱠᱤᱨᱤᱧ ᱫᱚᱠᱟᱱᱮᱢ ᱪᱟᱞᱟᱜ ᱠᱟᱱᱟ? ᱦᱳᱭ᱾ ᱮ ᱦᱮ, ᱩᱱᱟᱹᱜ ᱥᱟᱺᱜᱤᱧ ᱫᱚᱠᱟᱱ ᱟᱞᱚᱢ ᱪᱟᱞᱟᱜᱼᱟ ᱟᱢ ᱫᱚ᱾ ᱚᱲᱜᱟ ᱢᱮᱭᱟ ᱠᱚ᱾ ᱮ ᱵᱚᱨᱥᱟ, ᱵᱟᱝᱟ᱾ ᱟᱞᱮ ᱞᱮ ᱪᱟᱞᱟᱜᱼᱟ, ᱟᱞᱮ ᱠᱤᱨᱤᱧ ᱟᱹᱜᱩᱣᱟᱢᱟᱞᱮ᱾ ᱟᱞᱮ ᱞᱮ ᱠᱤᱨᱤᱧ ᱟᱹᱜᱩᱣᱟᱢᱟ᱾ ᱤᱧ ᱛᱮᱜᱤᱧ ᱪᱟᱞᱟᱜᱼᱟ᱾ ᱢᱟᱥᱮ ᱛᱤᱱᱟᱹᱜ ᱯᱩᱭᱥᱟᱹᱢ ᱟᱹᱜᱩ ᱠᱟᱜᱼᱟ? ᱦᱮᱸ, ᱢᱟᱥᱮ, ᱢᱟᱥᱮ, ᱛᱤᱱᱟᱹᱜ? ᱤᱭᱟᱹ ᱫᱚ ᱵᱟᱝᱟ, ᱥᱚᱝᱠᱚᱨ ᱫᱟ, ᱦᱟᱹᱣᱫᱟᱹ᱾ ᱦᱳᱭ, ᱦᱟᱹᱣᱫᱟᱹ᱾ ᱦᱳᱭ᱾ ᱭᱟ, ᱵᱚᱨᱥᱟ ᱢᱟ ᱟᱹᱰᱤ ᱪᱟᱞᱟᱠ ᱫᱚᱭᱟ᱾ ᱚᱱᱟ ᱜᱮᱛᱚ, ᱤᱧᱤᱧ ᱞᱟᱹᱭᱮᱫ ᱪᱮᱫ ᱪᱚ ᱵᱚᱠᱟ ᱫᱷᱟᱨᱟ ᱜᱮᱭᱟ, ᱢᱮᱱᱠᱷᱟᱱ ᱪᱟᱞᱟᱠ ᱜᱮᱭᱟ ᱭᱟ᱾ ᱭᱟ, ᱱᱩᱭ ᱪᱮᱫ ᱞᱮᱠᱟᱛᱮ ᱮᱲᱮ ᱦᱩᱭᱩᱜᱼᱟ ᱞᱟᱹᱭ ᱢᱮᱥᱮ? ᱪᱮᱫ ᱞᱮᱠᱟᱛᱮ ᱮᱲᱮ ᱦᱩᱭᱩᱜᱼᱟ ᱵᱟ? ᱦᱳᱭ᱾ ᱭᱟ, ᱮᱲᱮ ᱫᱚ ᱵᱚᱨᱚ ᱦᱚᱪᱚᱭᱟᱵᱚᱱ, ᱤᱱᱟᱹ ᱠᱷᱟᱱ ᱫᱚ ᱱᱟᱜ ᱯᱩᱭᱥᱟᱹᱭ ᱮᱢᱚᱜᱼᱟ᱾ ᱮ ᱥᱚᱝᱠᱚᱨ ᱫᱟ, ᱟᱞᱚ ᱥᱮᱢ ᱪᱤᱱᱛᱟᱹᱜᱼᱟ, ᱱᱤᱛ ᱜᱮ ᱤᱧᱤᱧ ᱵᱩᱫᱷᱤᱭᱮᱜᱼᱟ, ᱧᱮᱞᱮ ᱢᱮ ᱱᱟᱜ, ᱱᱤᱛ ᱜᱮᱵᱚᱱ ᱮᱲᱟᱣ ᱜᱚᱫ᱾ ᱮ ᱵᱚᱨᱥᱟ, ᱦᱟᱱᱮ ᱛᱟᱨᱟ ᱪᱮᱛᱟᱱ ᱠᱚᱭᱚᱜ ᱢᱮᱥᱮ, ᱩᱰᱟᱹᱱ ᱪᱟᱞᱟᱜ ᱠᱟᱱᱟ ᱦᱟᱱᱮ᱾ ᱮ ᱯᱩᱭᱥᱟᱹ ᱫᱚ? ᱮ, ᱤᱫᱤ ᱠᱮᱫ ᱛᱤᱧᱟᱹ ᱠᱚ᱾ ᱤᱫᱤ ᱠᱮᱫ ᱛᱤᱧᱟᱹ᱾ ᱮᱨᱟ, ᱥᱚᱝᱠᱚᱨ ᱫᱟᱫᱟ ᱛᱟᱠᱚ ᱠᱚ ᱤᱫᱤ ᱠᱮᱫ ᱛᱟᱢᱟ? ᱮ ᱱᱟ, ᱩᱱᱠᱩ ᱡᱟᱞ ᱪᱟᱴᱟ ᱜᱷᱟᱹᱴᱩᱣᱟᱹ ᱢᱟ ᱪᱮᱫ ᱛᱮᱫ ᱦᱚᱸ ᱵᱟᱹᱱᱩᱜ ᱛᱟᱠᱚᱣᱟ, ᱦᱟᱹᱱᱤ ᱟᱢᱟᱜ ᱯᱩᱭᱥᱟᱹ ᱠᱚ ᱠᱩᱢᱵᱽᱲᱩ ᱠᱮᱫ ᱛᱟᱢᱟ ᱵᱟ? ᱪᱮᱫ ᱱᱟ ᱚᱱᱠᱟ ᱫᱚ ᱯᱩᱭᱥᱟᱹ ᱫᱚᱢ ᱰᱷᱟᱞ ᱤᱫᱤᱭᱮᱫ ᱛᱟᱢ ᱛᱟᱦᱮᱸᱫ ᱛᱮᱠᱚ ᱠᱩᱢᱵᱽᱲᱩ ᱠᱮᱫ ᱛᱟᱢᱟ, ᱦᱮᱸ? ᱤᱧ ᱫᱚ ᱥᱟᱵ ᱞᱮᱫ ᱛᱟᱦᱮᱸᱫ ᱨᱮ᱾ ᱥᱟᱵ ᱞᱮᱫ ᱪᱟᱞᱟᱜ ᱢᱮ ᱫᱩ᱾ ᱚᱱᱟ ᱛᱮ ᱞᱟᱹᱭᱟ ᱪᱮᱫ ᱮ ᱪᱤᱠᱟᱹᱭᱟ ᱱᱩᱭ ᱠᱩᱲᱤ ᱜᱤᱫᱽᱨᱟᱹ ᱫᱚ ᱧᱮᱞ ᱟᱹᱜᱩ ᱞᱮᱜᱮ᱾ ᱦᱩᱸ ᱦᱩᱸ ᱠᱟᱱᱟᱭ᱾ ᱦᱚᱸ, ᱱᱩᱠᱩ ᱡᱟᱞ ᱪᱟᱴᱟ ᱚᱠᱟ ᱥᱮᱱ ᱱᱚᱠᱚ ᱪᱟᱞᱟᱣᱮᱱᱟ? ᱮᱱᱟ ᱱᱩᱭ ᱜᱤᱫᱽᱨᱟᱹ ᱥᱟᱥᱟᱝ ᱠᱤᱨᱤᱧᱤᱧ ᱵᱷᱮᱡᱟ ᱞᱮᱫᱮ ᱛᱟᱦᱮᱸᱫ, ᱦᱟᱹᱱᱤ ᱩᱱᱤᱭᱟᱜ ᱯᱩᱭᱥᱟᱹ ᱠᱚ ᱠᱩᱢᱵᱽᱲᱩ ᱠᱮᱫ ᱛᱮ ᱦᱟᱺᱰᱤ ᱛᱚᱜᱚᱡ ᱪᱮᱫ ᱪᱚᱠᱚ ᱪᱟᱞᱟᱣᱮᱱᱟ᱾ ᱱᱩᱠᱩ ᱫᱚ ᱠᱷᱟᱹᱴᱩᱣᱟᱹ ᱵᱟᱹᱱᱩᱜ ᱛᱟᱠᱚᱣᱟ, ᱚᱠᱟᱨᱮ ᱵᱷᱟᱸᱰᱟᱱ ᱵᱟᱯᱞᱟ ᱡᱚᱢ ᱧᱩᱭᱟᱠᱚ, ᱚᱠᱚᱭ ᱚᱲᱟᱜ ᱨᱮ ᱦᱟᱺᱰᱤ ᱧᱟᱢᱚᱜ ᱠᱟᱱᱟ, ᱚᱠᱚᱭ ᱯᱩᱭᱥᱟᱹ ᱥᱟᱵ ᱟᱠᱟᱫᱼᱟ, ᱤᱱᱟᱹ ᱜᱮ ᱛᱟᱠᱚ ᱠᱟᱹᱢᱤ᱾ ᱤᱱᱟᱹ ᱪᱷᱟᱰᱟ ᱟᱫᱚ ᱪᱮᱫ ᱠᱟᱹᱢᱤ ᱦᱚᱸ ᱵᱟᱹᱱᱩᱜ ᱛᱟᱠᱚᱣᱟ᱾ ᱦᱟᱯᱮ ᱚᱠᱟ ᱥᱮᱱ ᱠᱚ ᱪᱟᱞᱟᱣᱮᱱᱟ, ᱯᱟᱸᱡᱟ ᱧᱟᱢ ᱠᱟᱛᱮ ᱨᱮᱦᱚᱸᱧ ᱮᱜᱮᱨ ᱠᱚᱣᱟ ᱟᱨ ᱯᱩᱭᱥᱟᱹᱧ ᱠᱚᱭ ᱟᱹᱜᱩ ᱠᱚᱣᱟ᱾ ᱟᱨᱚ ᱵᱤᱫᱩᱣᱟᱹ ᱦᱮᱨᱮᱞ᱾ ᱤᱭᱟᱹ ᱫᱚ ᱵᱟᱝᱟ ᱥᱚᱝᱠᱚᱨ ᱫᱟ, ᱴᱷᱟᱹᱣᱠᱟᱹ᱾ ᱦᱳᱭ, ᱚᱱᱟᱜᱮ᱾ ᱛᱮᱦᱮᱧ ᱫᱚ ᱩᱱᱤ ᱥᱩᱢᱯᱩ ᱵᱩᱲᱦᱤᱭᱟᱜ ᱦᱟᱺᱰᱤ ᱟᱹᱰᱤ ᱠᱚᱰᱨᱟ ᱞᱮᱱᱟ ᱵᱟᱭᱟ᱾ ᱟᱹᱰᱤ ᱠᱚᱰᱨᱟ ᱠᱟᱱᱟ ᱥᱮ? ᱞᱟᱸᱵᱟᱣ ᱧᱚᱜ ᱞᱮᱱᱟ, ᱞᱟᱸᱵᱟᱣ ᱧᱚᱜ ᱞᱮᱱᱟ᱾ ᱦᱮᱸ, ᱞᱟᱸᱵᱟᱣᱮᱱ ᱛᱟᱭᱟ᱾ ᱠᱷᱩᱵ ᱪᱚᱨᱚᱠ ᱞᱟᱸᱵᱟᱣᱮᱱ ᱛᱟᱭᱟ, ᱠᱷᱩᱵ ᱥᱤᱵᱤᱞ ᱠᱮᱫ ᱯᱮᱭᱟ, ᱠᱷᱩᱵ ᱞᱟᱸᱵᱟᱣ᱾ ᱠᱷᱩᱵ ᱥᱤᱵᱤᱞ᱾ ᱦᱳᱭ, ᱦᱚᱯᱚᱱ ᱟᱭᱳ, ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱦᱳᱭ᱾ ᱞᱟᱡᱟᱣ ᱥᱚᱨᱚᱢ ᱵᱟᱯᱮ ᱵᱩᱡᱷᱟᱹᱣᱮᱫᱼᱟ? ᱠᱷᱩᱵ ᱪᱚᱨᱚᱠ ᱯᱮ ᱞᱟᱹᱭᱮᱫᱼᱟ ᱵᱟ᱾ ᱦᱮᱸ? ᱟᱯᱮ ᱫᱚ ᱪᱮᱫ ᱠᱷᱟᱹᱴᱩᱣᱟᱹ ᱢᱟ ᱵᱟᱹᱱᱩᱜ ᱛᱟᱯᱮᱭᱟ, ᱦᱟᱱᱮ ᱤᱧᱤᱡ ᱜᱤᱫᱽᱨᱟᱹ ᱯᱩᱭᱥᱟᱹ ᱯᱮ ᱠᱚᱭ ᱟᱹᱜᱩ ᱠᱮᱫ ᱛᱮ ᱦᱟᱺᱰᱤ ᱯᱮ ᱛᱚᱜᱚᱡ ᱠᱮᱫᱟ᱾ ᱮ ᱦᱚᱯᱚᱱ ᱟᱭᱳ, ᱦᱳᱭ, ᱩᱱᱤ ᱜᱤᱫᱽᱨᱟᱹ ᱦᱚᱲ ᱫᱚ ᱪᱮᱫ ᱮ ᱪᱤᱠᱟᱹ ᱠᱮᱭᱟ? ᱚᱱᱟ ᱠᱷᱟᱹᱛᱤᱨ ᱟᱞᱮ ᱞᱮ ᱧᱩ ᱠᱮᱭᱟ᱾ ᱟᱢ ᱜᱮ ᱦᱚᱯᱚᱱ ᱟᱭᱳ ᱞᱟᱹᱭ ᱢᱮᱥᱮ, ᱟᱞᱮᱭᱟᱜ ᱞᱟᱡ ᱢᱟᱨᱟᱝᱟ ᱥᱮ ᱩᱱᱤ ᱜᱤᱫᱽᱨᱟᱹᱣᱟᱜ ᱞᱟᱡ ᱢᱟᱨᱟᱝᱟ? ᱦᱳᱭ, ᱟᱞᱮᱭᱟᱜ ᱞᱟᱡ ᱢᱟᱨᱟᱝ ᱠᱷᱟᱹᱛᱤᱨ ᱩᱱᱤᱭᱟᱜ ᱯᱩᱭᱥᱟᱹ ᱫᱚᱞᱮ ᱟᱹᱜᱩ ᱠᱮᱭᱟ᱾ ᱦᱳᱭ, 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 ᱤᱧ ᱫᱚ ᱟᱯᱮ ᱞᱟᱹᱜᱤᱫ ᱜᱤᱧ ᱯᱩᱭᱥᱟᱹ ᱟᱠᱟᱫᱼᱟ᱾ ᱟᱨ ᱤᱧ ᱢᱟ ᱟᱫᱚ ᱛᱟᱦᱚᱞᱮ ᱪᱟᱞᱟᱜ ᱛᱮ ᱩᱱᱠᱩ ᱫᱟᱫᱟ ᱛᱟᱠᱚ ᱮᱢᱟ ᱠᱚ ᱢᱮ, ᱦᱟᱺᱰᱤ ᱠᱚ ᱛᱚᱜᱚᱡ ᱟᱹᱜᱩᱭᱟ ᱵᱟᱝ? ᱦᱳᱭ, ᱟᱢ ᱦᱚᱸ ᱧᱩ ᱥᱟᱱᱟᱭᱮᱫ ᱢᱮᱭᱟ? ᱵᱷᱚᱛᱟ ᱥᱚᱨᱠᱟᱨ ᱴᱟᱠᱟ ᱧᱩᱭᱟ᱾ ᱟᱞᱚᱯᱮ ᱨᱟᱹᱜᱤ ᱦᱚᱪᱚᱧᱟ, ᱧᱮᱞᱟ ᱯᱮ, ᱛᱷᱟᱹᱭᱟᱹ ᱯᱮᱭᱟᱹᱧ ᱱᱟᱦᱟᱜ ᱜᱩᱰ ᱜᱩᱰ ᱱᱟᱦᱟᱜ ᱨᱟᱹᱜᱤ ᱦᱚᱪᱚᱧ ᱠᱟᱱᱟ ᱯᱮ᱾ ᱤᱭᱟᱹ ᱥᱟᱱᱟᱭ ᱠᱟᱱᱟ᱾ ᱮ ᱥᱚᱝᱠᱚᱨ ᱫᱟ᱾ ᱦᱳᱭ ᱭᱟ, ᱤᱭᱟᱹ᱾ ᱤᱭᱟᱹ ᱫᱚ ᱵᱟᱝᱟ ᱥᱚᱝᱠᱚᱨ ᱫᱟ, ᱦᱩᱫᱟᱹ᱾ ᱦᱳᱭ, ᱚᱱᱟᱜᱮ᱾ ᱦᱳᱭ, ᱱᱟᱹᱭ ᱛᱷᱤᱭᱟᱹ ᱥᱟᱱᱟᱭᱮ ᱠᱟᱱᱟ᱾ ᱛᱟ ᱢᱟᱱᱮ ᱫᱚ ᱵᱟᱰᱟᱭᱚᱜ ᱠᱟᱱᱟ, ᱟᱨ ᱢᱟᱲᱟᱝ ᱫᱚ ᱱᱩᱭ ᱫᱚ ᱵᱚᱞ ᱠᱚᱭ ᱠᱷᱮᱞᱟ ᱵᱟᱲᱟᱭᱮᱫ ᱛᱟᱦᱮᱸᱫ᱾ ᱦᱳᱭ, ᱵᱚᱞ ᱫᱚ ᱵᱟᱝᱟ, ᱠᱨᱤᱠᱮᱴ ᱦᱚᱸᱧ ᱠᱷᱮᱞᱟ ᱟᱠᱟᱫᱼᱟ᱾ ᱠᱨᱤᱠᱮᱴ ᱫᱚ ᱵᱟᱝᱟ, ᱢᱟ, ᱢᱟ, ᱫᱮᱠᱷᱟᱣ ᱠᱮᱫᱟ, ᱢᱟ, ᱛᱷᱤᱭᱟᱹ ᱢᱮ, ᱢᱟ᱾ ᱠᱨᱤᱠᱮᱴ ᱫᱚ ᱵᱟᱠᱚ ᱛᱷᱤᱭᱟᱹ᱾ ᱠᱨᱤᱠᱮᱴ ᱫᱚ ᱵᱟᱠᱚ ᱛᱷᱤᱭᱟᱹ, ᱚᱱᱟ ᱫᱚ ᱱᱟ ᱪᱟᱯᱟᱫ᱾ ᱵᱟᱭ ᱵᱟᱰᱟᱭᱟ᱾ ᱪᱟᱯᱟᱫ ᱫᱚ ᱪᱮᱫ ᱦᱚᱸ ᱵᱟᱯᱮ ᱫᱟᱲᱮᱭᱟᱜᱼᱟ, ᱟᱨ ᱨᱚᱲ ᱦᱚᱸ ᱦᱟᱹᱥᱩᱭᱮᱫ ᱯᱮ ᱛᱮ᱾ ᱮ ᱦᱚᱯᱚᱱ, ᱢᱟᱱᱮ ᱪᱟᱴᱚ ᱞᱮᱭᱟ ᱞᱮ ᱦᱟᱣ ᱪᱟᱠᱷᱱᱟ, ᱡᱟᱞ ᱫᱚ ᱵᱟᱝᱟ᱾ ᱚ, ᱡᱟᱞ ᱫᱚ ᱵᱟᱝᱟ, ᱪᱟᱴᱚ ᱱᱚᱝᱠᱟ᱾ ᱟᱯᱮᱭᱟᱜ ᱞᱟᱡᱟᱣ ᱥᱚᱨᱚᱢ ᱫᱚ ᱠᱟᱹᱴᱤᱡ ᱱᱤᱱᱟᱹᱜ ᱜᱟᱱ ᱦᱚᱸ ᱵᱟᱹᱱᱩᱜ ᱛᱟᱯᱮᱭᱟ? ᱞᱟᱡᱟᱣ ᱥᱚᱨᱚᱢ ᱟᱞᱮᱭᱟᱜ, ᱟᱵᱚᱣᱟᱜ ᱢᱮᱱᱟᱜᱼᱟ ᱵᱟ? ᱠᱟᱹᱯᱩ, ᱠᱟᱹᱯᱩ᱾ ᱟᱞᱚᱯᱮ ᱞᱟᱹᱭᱟᱹᱧᱟ᱾ ᱮ, ᱤᱭᱟᱹ ᱜᱮ, ᱮᱢᱟᱭ ᱢᱮ ᱢᱤᱫ ᱰᱷᱚᱠᱚᱡ᱾ ᱚᱦᱚ᱾ ᱵᱟᱹᱪᱩ ᱭᱟ, ᱵᱟᱹᱪᱩ᱾ ᱵᱟᱹᱪᱩᱜ ᱛᱟᱯᱮᱭᱟ, ᱥᱟᱹᱨᱤ ᱜᱮ, ᱟᱯᱮ ᱯᱮ ᱥᱟᱞᱟᱜ ᱫᱚ ᱤᱧ ᱫᱚ ᱵᱟᱹᱧ ᱫᱟᱲᱮᱭᱟᱜᱼᱟ, ᱟᱯᱮ ᱥᱟᱞᱟᱜ ᱫᱚ᱾ ᱥᱚᱝᱠᱚᱨ ᱫᱟ, ᱱᱩᱭ ᱢᱤᱫ ᱰᱷᱚᱠᱚᱡ᱾ ᱭᱟ, ᱵᱟᱝᱟ, ᱵᱟᱝᱟ, ᱤᱭᱟᱹ, ᱱᱩᱭ ᱫᱚ ᱵᱟᱝᱟ᱾ ᱚᱦᱚ, ᱚᱦᱚ, ᱢᱟ ᱪᱮᱫ ᱮᱢ ᱞᱟᱹᱭᱮᱫ ᱛᱟᱦᱮᱸᱫ, ᱠᱚᱱᱴᱤᱱᱤᱭᱩ᱾ ᱟᱞᱮ ᱪᱷᱟᱴᱠᱟ ᱛᱮ ᱪᱟᱞᱟᱜ ᱛᱮᱞᱮ ᱫᱟᱜ ᱟᱯᱮᱭᱟ ᱱᱟᱦᱟᱜ᱾ ᱟᱞᱮ ᱡᱟᱛᱟ ᱜᱤᱫᱽᱨᱟᱹ ᱫᱚ ᱱᱟᱥᱮᱱᱟᱜ ᱦᱚᱸ ᱞᱟᱡᱟᱣ ᱥᱚᱨᱚᱢ ᱢᱟ ᱵᱟᱹᱱᱩᱜ ᱛᱟᱯᱮᱭᱟ᱾ ᱤᱧ ᱪᱮᱫ ᱤᱧ ᱢᱮᱛᱟ ᱯᱮ ᱠᱟᱱᱟ, ᱚᱱᱟ ᱦᱚᱸ ᱵᱟᱯᱮ ᱟᱸᱡᱚᱢ ᱫᱟᱲᱮᱭᱟᱜᱼᱟ᱾ ᱟᱨ ᱪᱮᱫ ᱤᱧ ᱞᱟᱹᱭᱟ, ᱢᱟ, ᱟᱹᱜᱩ ᱢᱟᱯᱮ ᱟᱹᱜᱩ ᱞᱮᱫ ᱛᱤᱧᱟ, ᱥᱟᱥᱟᱝ ᱵᱟᱹᱱᱩᱜ ᱛᱤᱧᱟ, ᱥᱟᱥᱟᱝ ᱤᱫᱤ ᱦᱚᱴᱚ ᱟᱹᱧ᱾ ᱟᱨ ᱱᱚᱜᱼᱚᱭ ᱟᱯᱮ ᱮᱜᱮᱨ ᱯᱩᱨᱟᱹ ᱞᱩᱛᱩᱨ ᱨᱮ ᱨᱮᱰᱮᱫ ᱟᱯᱮ ᱠᱟᱱᱟ, ᱪᱟᱦᱟᱵ ᱠᱟᱛᱮ ᱯᱮ ᱠᱚᱭᱚᱜ ᱟᱠᱟᱫᱤᱧᱟ, ᱟᱛᱮᱱ ᱟᱠᱟᱫ ᱛᱤᱧᱟ ᱯᱮ᱾ ᱮ ᱵᱟᱹᱵᱩ, ᱚᱠᱚᱭᱮᱢ ᱫᱚᱨᱠᱟᱨᱟᱭ ᱠᱟᱱᱟ ᱥᱮ? ᱦᱳᱭ, ᱫᱚᱨᱠᱟᱨ ᱫᱚ ᱫᱚᱨᱠᱟᱨ ᱜᱮ, ᱱᱚᱰᱮ ᱟᱹᱵᱤᱱ ᱴᱷᱮᱱ ᱜᱤᱧ ᱦᱮᱡ ᱟᱠᱟᱱ ᱛᱟᱦᱮᱸᱫ᱾ ᱟᱹᱞᱤᱧ ᱴᱷᱮᱱ ᱜᱮ ᱵᱟᱝ? ᱦᱟᱹᱱᱤ ᱵᱷᱚᱜᱟᱱ ᱠᱩᱢᱟᱹᱝ ᱮ ᱵᱷᱮᱡᱟ ᱟᱠᱟᱫᱤᱧ ᱛᱟᱦᱮᱸᱫ᱾ ᱚ ᱦᱚ, ᱩᱱᱤ ᱵᱷᱮᱡᱟ ᱟᱠᱟᱫ ᱵᱤᱱᱟᱭ ᱵᱟᱝ? ᱦᱳᱭ, ᱦᱳᱭ, ᱦᱳᱭ᱾ ᱚ ᱦᱚ ᱦᱚ, ᱴᱷᱤᱠ ᱜᱮᱭᱟ, ᱴᱷᱤᱠ ᱜᱮᱭᱟ, ᱢᱟ ᱱᱚᱰᱮ ᱛᱤᱸᱜᱩ ᱦᱟᱛᱟᱲ ᱢᱮ, ᱪᱤᱭᱟᱹᱨ ᱤᱧ ᱟᱹᱜᱩ ᱟᱹᱵᱤᱱ ᱠᱟᱱᱟ᱾ ᱚ ᱦᱚ, ᱦᱚᱸ, ᱦᱚᱸ᱾ ᱢᱟ ᱱᱚᱰᱮ ᱫᱩᱲᱩᱵᱚᱜ ᱵᱤᱱ᱾ ᱤᱭᱟ ᱢᱟᱭᱟ, ᱱᱩᱭ ᱠᱩᱲᱤ ᱜᱮ ᱦᱮᱱᱟᱝ ᱦᱟᱸᱰᱮᱧ ᱫᱷᱳᱠᱟ ᱞᱮᱫᱮ ᱛᱟᱦᱮᱸᱫ ᱥᱮ? ᱟᱨ ᱱᱩᱭ ᱠᱩᱲᱤ ᱫᱚ ᱱᱚᱰᱮ ᱫᱚ ᱚᱠᱟᱛᱮ ᱦᱮᱡ ᱟᱠᱟᱱᱟᱭ? ᱥᱮᱭᱟ, ᱱᱚᱣᱟ ᱯᱟᱪᱮ ᱱᱩᱭ ᱠᱩᱲᱤ ᱧᱮᱧᱮᱞ ᱜᱤᱧ ᱦᱮᱡ ᱟᱠᱟᱱᱟ᱾ ᱦᱩᱭ ᱠᱚᱜᱼᱟ ᱪᱮᱫ ᱪᱚᱝ ᱭᱟ, ᱩᱱᱤ ᱠᱩᱲᱤ ᱜᱮ᱾ ᱮᱱᱟ ᱢᱟ, ᱱᱩᱭ ᱵᱟᱹᱵᱩ ᱜᱤᱫᱽᱨᱟᱹ ᱫᱚ ᱡᱟᱹᱯᱤᱫ ᱟᱠᱟᱫᱼᱟᱭ ᱥᱮ ᱫᱩᱲᱩᱵ ᱨᱮᱜᱮ? ᱮᱱᱟ ᱩᱱ ᱫᱷᱟᱣ ᱤᱧ ᱜᱚᱲᱟᱭ ᱠᱟᱱ ᱨᱮᱦᱚᱸ ᱱᱩᱭ ᱢᱟ ᱜᱚᱰ ᱜᱮ ᱵᱟᱭ ᱟᱛᱟᱝ ᱮᱫ ᱛᱤᱧ ᱫᱚ᱾ ᱦᱟᱯᱮ ᱥᱮ ᱪᱚᱥᱢᱟᱭ ᱛᱩᱫ ᱞᱮᱛᱟᱭ ᱜᱮ᱾ ᱵᱟᱹᱵᱩ, ᱮ ᱵᱟᱹᱵᱩ, ᱮ ᱵᱟᱹᱵᱩ᱾ ᱮ ᱵᱟᱹᱵᱩ᱾ ᱫᱮ᱾ ᱱᱮ᱾ ᱫᱮ᱾ ᱴᱷᱚᱠᱚ ᱫᱟ, ᱴᱷᱚᱠᱚ ᱫᱟ, ᱴᱷᱚᱠᱚ ᱫᱟ᱾ ᱪᱮᱫ? ᱛᱷᱚᱠᱚ ᱵᱚᱠᱚ? ᱮ, ᱥᱚᱝᱠᱚᱨ ᱫᱟ, ᱟᱢ ᱫᱚ ᱱᱩᱭ ᱫᱚ ᱯᱟᱹᱣᱨᱟᱹ ᱫᱚ ᱛᱮᱦᱮᱧ ᱫᱚᱢ ᱧᱩ ᱦᱚᱪᱚ ᱟᱠᱟᱫᱮᱭᱟ ᱥᱮ ᱵᱟᱝᱟ? ᱵᱟᱝᱟ ᱭᱟ, ᱛᱮᱦᱮᱧ ᱫᱚ ᱵᱟᱝ ᱧᱩ ᱠᱟᱹᱧ᱾ ᱚ, ᱵᱟᱭ ᱧᱩ ᱟᱠᱟᱫ᱾ ᱮ, ᱥᱚᱝᱠᱚᱨ ᱫᱟ, ᱪᱮᱫᱟᱜ ᱵᱟᱢ ᱧᱩ ᱦᱚᱪᱚ ᱟᱠᱟᱫᱮᱭᱟ? ᱱᱩᱭᱟᱜ ᱠᱟᱛᱷᱟ ᱢᱟ ᱵᱟᱰᱟᱭ ᱜᱮᱭᱟ, ᱯᱟᱹᱣᱨᱟᱹ ᱡᱩᱫᱤ ᱵᱟᱭ ᱧᱩᱭᱟ, ᱛᱷᱚᱠᱚ ᱵᱚᱠᱚᱜᱼᱟᱭ᱾ ᱦᱳᱭ᱾ ᱢᱟ, ᱟᱢ ᱢᱟᱲᱟᱝ ᱧᱩᱭ ᱞᱮᱢ ᱥᱮ, ᱛᱟᱨᱯᱚᱨᱮᱢ ᱨᱚᱲᱟ᱾ ᱭᱟ, ᱤᱱᱟᱹᱜ ᱜᱮ ᱧᱩᱭ ᱢᱮᱢ ᱧᱩ ᱪᱟᱵᱟᱭ ᱫᱚ᱾ ᱫᱮ, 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 ᱱᱚᱛᱮ ᱢᱮ᱾ ᱱᱚᱛᱮ, ᱦᱚᱸ, ᱪᱮᱫ ᱮᱢ ᱞᱟᱹᱭᱮᱫ ᱛᱟᱦᱮᱱ ᱢᱟ ᱱᱤᱛᱚᱜ ᱞᱟᱹᱭ ᱢᱮ᱾ ᱥᱚᱝᱠᱚᱨ ᱫᱟ, ᱥᱚᱝᱠᱚᱨ ᱫᱟ, ᱡᱷᱚᱛᱚᱣᱟᱜ ᱪᱟᱵᱟᱭᱮᱱᱟ᱾ ᱭᱟ, ᱱᱩᱭ ᱫᱚ ᱱᱚᱰᱮ ᱥᱚᱝᱠᱚᱨ ᱫᱟᱭ ᱞᱟᱹᱭᱮᱜᱼᱟ, ᱤᱧ ᱫᱚ ᱦᱟᱱᱮ ᱛᱷᱚᱠᱚ ᱵᱚᱠᱚᱧ ᱟᱸᱡᱚᱢᱮᱫ ᱛᱟᱭᱟ᱾ ᱟᱫᱚ ᱚᱱᱠᱟ ᱜᱮ ᱞᱟᱹᱭ ᱫᱚ, ᱪᱤᱠᱟᱹ ᱚᱱᱠᱟ ᱵᱟᱢ ᱟᱸᱡᱚᱢᱟ? ᱮ ᱥᱚᱝᱠᱚᱨ ᱫᱟ, ᱦᱚᱸ᱾ ᱩᱱᱤ ᱦᱤᱞᱤ ᱢᱟᱥᱮ ᱧᱮᱧᱮᱞ ᱠᱚ ᱦᱮᱡ ᱟᱠᱟᱱᱟ᱾ ᱧᱮᱧᱮᱞ ᱠᱚ ᱦᱮᱡ ᱟᱠᱟᱱᱟ? ᱚᱠᱚᱭᱟ? ᱚᱠᱚᱭ ᱪᱚ ᱢᱤᱫᱴᱟᱝ ᱨᱟᱹᱭᱞᱟᱹ ᱥᱟᱺᱦᱤᱡ ᱠᱚᱲᱟ ᱦᱮᱡ ᱟᱠᱟᱱ ᱛᱮ ᱯᱩᱨᱟᱹ ᱟᱠᱚ ᱚᱲᱟᱜ ᱥᱮᱱ ᱞᱮᱱ ᱛᱮ ᱚᱱᱟ ᱠᱟᱛᱷᱟ ᱠᱚ ᱡᱚᱛᱚ ᱠᱚ ᱨᱚᱯᱚᱲ ᱯᱷᱟᱭᱱᱟᱞ ᱜᱚᱴᱟ ᱟᱠᱟᱱᱟ᱾ ᱵᱟᱝ, ᱱᱚᱣᱟ ᱫᱚ ᱵᱟᱝ ᱦᱩᱭ ᱫᱟᱲᱮᱭᱟᱜᱼᱟ᱾ ᱥᱚᱞᱢᱟ ᱫᱚ ᱠᱷᱟᱹᱞᱤ ᱥᱚᱝᱠᱚᱨᱤᱡ ᱜᱮ᱾ ᱦᱳᱭ᱾ ᱩᱱᱤ ᱫᱚ ᱚᱠᱚᱭ ᱦᱚᱸ ᱵᱟᱭ ᱦᱩᱭ ᱫᱟᱲᱮᱭᱟᱜᱼᱟ᱾ ᱦᱳᱭ, ᱦᱳᱭ᱾ ᱩᱱᱤ ᱚᱠᱚᱭ ᱠᱚᱲᱟ ᱡᱮ ᱦᱮᱡ ᱞᱮᱱᱟ ᱟᱠᱚ ᱴᱷᱮᱱ ᱨᱚᱯᱚᱲ, ᱦᱚᱸ᱾ ᱩᱱᱤ ᱱᱤᱛᱚᱜ ᱨᱩᱣᱟᱹᱲᱚᱜ ᱠᱟᱱ ᱜᱮᱭᱟ, ᱦᱚᱨ ᱛᱮ ᱢᱮᱱᱟᱭ ᱜᱮᱭᱟ᱾ ᱯᱟᱞᱴᱚᱱ ᱟᱨ ᱤᱭᱟᱹ᱾ ᱟᱨᱦᱚᱸ ᱤᱭᱟᱹ ᱫᱚ ᱵᱟᱝᱟ ᱥᱚᱝᱠᱚᱨ ᱫᱟ᱾ ᱫᱟ, ᱦᱟᱹᱣᱫᱟᱹ᱾ ᱭᱟ, ᱦᱳᱭ, ᱚᱱᱟᱜᱮ᱾ ᱚᱠᱚᱭ ᱞᱮᱠᱟᱱᱤᱡ, ᱚᱠᱚᱭ ᱞᱮᱠᱟᱱᱤᱡ ᱥᱚᱝᱠᱚᱨ ᱫᱟ ᱡᱚᱢ ᱫᱟᱠᱟ ᱨᱮ ᱫᱷᱩᱲᱤ ᱮᱨ ᱪᱮᱥᱴᱟ ᱟᱠᱟᱫ? ᱢᱮᱱᱟᱭ ᱜᱮᱭᱟ, ᱥᱟᱭᱠᱮᱞ ᱛᱮ ᱦᱮᱡ ᱟᱠᱟᱱᱟ, ᱨᱩᱣᱟᱹᱲ ᱠᱟᱱᱟᱭ᱾ ᱛᱚᱵᱮ ᱩᱱᱤ ᱫᱚ ᱵᱟᱧᱪᱟᱣ ᱫᱚ ᱵᱟᱵᱚᱱ ᱫᱚᱦᱚᱭᱟ᱾ ᱪᱚᱞᱚ, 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 ᱪᱚᱞᱚ᱾ ᱯᱚᱭᱥᱟ! ᱛᱤᱸᱜᱩᱱ ᱢᱮᱭᱟ! ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱵᱟᱝᱟ, ᱟᱢᱟᱜ ᱢᱚᱱᱮ ᱛᱮ ᱪᱮᱫ ᱮ ᱮ, ᱤᱭᱟᱹ᱾ ᱭᱟ, ᱦᱳᱭ, ᱤᱭᱟᱹ ᱜᱮ᱾ ᱞᱟᱹᱭ ᱢᱮ, ᱞᱟᱹᱭ ᱢᱮᱥᱮ, ᱪᱮᱫ ᱮ ᱞᱟᱹᱭᱮᱜᱼᱟ? ᱭᱟ, ᱪᱮᱫ ᱵᱤᱱ ᱠᱚᱭᱚᱜ ᱠᱟᱱᱟ? ᱦᱟᱯᱮ, ᱦᱟᱯᱮ, ᱦᱟᱯᱮ᱾ ᱟᱭ, ᱜᱚᱢᱠᱮ, ᱟᱯᱮ ᱫᱚ ᱚᱠᱚᱭ ᱠᱟᱱᱟ ᱯᱮ ᱟᱨ ᱪᱮᱫᱟᱜ ᱱᱟ ᱯᱮ ᱯᱟᱦᱟᱨᱤᱧᱟ ᱢᱟᱥᱮ? ᱪᱮᱫᱟᱜ ᱵᱟᱢ ᱢᱟᱱᱟ ᱫᱟᱲᱮᱭᱟᱜ ᱠᱟᱱᱟ? ᱥᱚᱝᱠᱚᱨ ᱫᱟ ᱫᱟᱠᱟ ᱨᱮ ᱟᱢ ᱡᱚᱢ ᱫᱟᱠᱟ ᱨᱮ ᱫᱷᱩᱲᱤᱢ ᱮᱨᱠᱟᱣᱟ᱾ ᱵᱟᱝᱟ, ᱛᱤᱥᱚᱜ ᱫᱟᱠᱟ ᱨᱮ ᱛᱤᱥᱚᱜ ᱫᱷᱩᱲᱤ ᱫᱩᱧ ᱮᱨᱟᱜ ᱛᱟᱭᱟ? ᱱᱩᱭ ᱢᱟ ᱛᱮᱦᱮᱧ ᱜᱤᱧ ᱧᱮᱞᱮ ᱠᱟᱱ᱾ ᱤᱭᱟᱹ, ᱪᱮᱫ ᱚᱱᱠᱟ ᱫᱚᱢ ᱤᱭᱟᱹ ᱠᱟᱫᱮᱭᱟ? ᱤᱭᱟᱹ ᱫᱚ ᱵᱟᱝᱟ, ᱦᱟᱹᱣᱫᱟᱹ᱾ ᱭᱟ, ᱦᱳᱭ, ᱦᱟᱹᱣᱫᱟᱹ ᱚᱱᱟᱜᱮ᱾ ᱪᱮᱫ ᱛᱟᱞᱮ ᱨᱮ ᱵᱟᱝ ᱫᱚ ᱯᱟᱦᱟᱨ᱾